भाग गया, बुलाओ उसको। हम देखे थे, हम पहचान लेंगे तुम लोग, बुलाओ कितना आदमी है। आप लोग कितना आए हैं? हम पटक देंगे उसको, हम अकेले पटक देंगे, तुम लोग सब कोई देखना। बुलाओ उसको, इसलिए। इसलिए धक्का है तुम लोग का। उसलिए भगा दिए। हम लोग भगा नहीं है। ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧ ᱵᱚᱱ ᱜᱟᱞᱢᱟᱨᱟᱜᱼᱟ ᱟᱵᱚ ᱨᱮᱞ ᱴᱮᱠᱟ ᱟᱱᱫᱳᱞᱚᱱ᱾ ᱱᱚᱣᱟ ᱨᱮᱞ ᱴᱮᱠᱟ ᱟᱱᱫᱳᱞᱚᱱ ᱫᱚ ᱚᱠᱚᱭ ᱠᱚ ᱮᱦᱚᱵ ᱠᱟᱫᱟ ᱟᱨ ᱛᱤᱥᱚᱜ ᱠᱚ ᱨᱮᱞ ᱴᱮᱠᱟ ᱟᱱᱫᱳᱞᱚᱱ ᱠᱚ ᱮᱦᱚᱵ ᱞᱟᱹᱜᱤᱫ ᱥᱮ ᱠᱚ ᱪᱟᱹᱞᱩᱭ ᱞᱟᱹᱜᱤᱫ ᱥᱮ ᱛᱤᱥ ᱠᱚ ᱴᱮᱠᱟᱣ ᱞᱟᱹᱜᱤᱫ ᱥᱮ ᱛᱤᱥ ᱠᱚ ᱮᱥᱮᱫ ᱞᱟᱹᱜᱤᱫ, ᱛᱤᱥ ᱠᱚ ᱵᱚᱱᱫ ᱞᱟᱹᱜᱤᱫ ᱨᱮᱞ ᱠᱚ, ᱱᱚᱣᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱟᱫᱚ ᱫᱮᱞᱟ ᱵᱚᱱ ᱠᱟᱹᱴᱤᱡ ᱢᱟᱨᱟᱝ ᱵᱷᱤᱰᱤᱭᱳ ᱠᱞᱤᱯ ᱩᱱᱠᱩ ᱨᱮᱞ ᱴᱮᱠᱟ ᱣᱟᱞᱟᱣᱟᱜ ᱵᱚᱱ ᱧᱮᱞ ᱞᱮᱛᱟ ᱠᱚᱜᱮ᱾ खड़ा थे, अभी किधर भाग गया? बुलाओ उसको। हम देखे थे, हम पहचान लेंगे तुम लोग, बुलाओ कितना आदमी है। आप लोग कितना आए हैं? हम पटक देंगे उसको, हम अकेले पटक देंगे, तुम लोग सब कोई देखना। बुलाओ उसको, इसलिए। इसलिए धक्का है तुम लोग का। उसलिए भगा दिए। हम लोग भगा नहीं है। ᱛᱚᱵᱮ ᱜᱟᱛᱮ ᱠᱚ, ᱱᱚᱣᱟ ᱨᱮᱞ ᱴᱮᱠᱟ ᱫᱚ ᱟᱱᱫᱳᱞᱚᱱ ᱫᱚ 20 ᱥᱮᱯᱴᱮᱢᱵᱚᱨ ᱦᱤᱞᱳᱜ ᱦᱩᱭᱩᱜ ᱠᱟᱱᱟ᱾ ᱟᱨ ᱱᱚᱣᱟ ᱨᱮᱞ ᱴᱮᱠᱟ ᱟᱱᱫᱳᱞᱚᱱ ᱫᱚ ᱠᱩᱲᱢᱤ ᱟᱨ ᱠᱩᱲᱢᱤ ᱡᱟᱹᱛ ᱨᱮᱱ ᱦᱚᱲ ᱫᱤᱠᱩ ᱠᱚ ᱠᱚᱨᱟᱣᱮᱫ ᱠᱟᱱᱟ᱾ ᱟᱫᱚ ᱱᱩᱠᱩ ᱫᱚ ᱠᱩᱲᱢᱤ ᱠᱟᱱᱟ ᱠᱚ᱾ ᱟᱵᱚ ᱵᱚᱱ ᱵᱟᱲᱟᱭ ᱜᱮᱭᱟ ᱟᱹᱫᱤᱵᱟᱹᱥᱤ ᱫᱚ ᱟᱞᱟᱜᱽ ᱜᱮᱭᱟ ᱠᱚ, ᱠᱩᱲᱢᱤ ᱦᱚᱸᱠᱚ ᱟᱞᱟᱜᱽ ᱜᱮᱭᱟ᱾ ᱟᱫᱚ ᱱᱤᱛᱚᱜ ᱩᱱᱠᱩ ᱠᱩᱲᱢᱤ ᱡᱟᱦᱟᱸᱭ ᱫᱚ ᱯᱟᱹᱦᱤᱞ ᱫᱚ ᱫᱤᱠᱩ ᱠᱚ ᱞᱮᱠᱷᱟᱜ ᱠᱟᱱ ᱛᱟᱦᱮᱱᱟ, ᱫᱤᱠᱩ ᱞᱮᱠᱟ ᱟᱹᱨᱤᱪᱟᱹᱞᱤ ᱛᱟᱠᱚ, ᱫᱤᱠᱩ ᱞᱮᱠᱟ ᱫᱷᱚᱨᱚᱢ ᱠᱚᱨᱚᱢ ᱛᱟᱠᱚ, ᱫᱤᱠᱩ ᱞᱮᱠᱟ ᱥᱟᱱᱟᱢᱟᱜ ᱨᱚᱲ ᱠᱚ ᱛᱟᱠᱚ, ᱩᱱᱠᱩ ᱫᱚ ᱫᱤᱠᱩ ᱞᱮᱠᱟ᱾ ᱢᱮᱱᱠᱷᱟᱱ ᱛᱤᱦᱤᱧ ᱩᱱᱠᱩ ᱫᱚ ᱟᱹᱫᱤᱵᱟᱹᱥᱤᱭᱟᱜ ᱯᱷᱟᱭᱫᱟ ᱧᱟᱢ ᱞᱟᱹᱜᱤᱫ ᱤᱭᱟᱹᱛᱮ ᱩᱱᱠᱩ ᱫᱚ ᱟᱠᱚᱣᱟᱜ ᱡᱟᱦᱟᱸ ᱠᱩᱲᱢᱤ ᱡᱟᱹᱛ ᱠᱟᱱᱟ, ᱚᱱᱟ ᱫᱚ ᱟᱹᱫᱤᱵᱟᱹᱥᱤ ᱨᱮᱠᱚ ᱠᱚᱱᱵᱷᱟᱨᱴ ᱮᱫ ᱠᱟᱱᱟ᱾ ᱟᱨ ᱩᱱᱠᱩ ᱫᱚ ᱯᱩᱨᱟᱹᱯᱩᱨᱤ ᱛᱮᱦᱮᱧ 20 ᱛᱟᱹᱨᱤᱠᱷ ᱦᱤᱞᱳᱜ ᱯᱩᱨᱟᱹᱯᱩᱨᱤ ᱜᱚᱴᱟ ᱨᱮᱞ ᱠᱚ ᱡᱟᱢ ᱟᱠᱟᱫᱟ, ᱚᱱᱟᱜᱮ ᱨᱮᱞ ᱴᱮᱠᱟ ᱟᱱᱫᱳᱞᱚᱱ ᱠᱚ ᱥᱩᱨᱩ ᱟᱠᱟᱫᱟ᱾ ᱟᱵᱚ ᱵᱚᱱ ᱧᱮᱞ ᱠᱮᱫ ᱠᱚᱣᱟ ᱱᱚᱣᱟ ᱵᱷᱤᱰᱤᱭᱳ ᱠᱞᱤᱯ ᱨᱮ ᱚᱠᱟ ᱞᱮᱠᱟ ᱜᱚᱜᱚ ᱦᱚᱲ ᱯᱩᱞᱤᱥ ᱥᱟᱞᱟᱜ ᱦᱚᱸᱠᱚ ᱡᱷᱟᱲᱟᱯ ᱠᱚ ᱮᱢ ᱮᱫᱟ, ᱯᱩᱞᱤᱥ ᱥᱟᱞᱟᱜ ᱦᱚᱸ ᱢᱚᱪᱟ ᱠᱚ ᱞᱟᱜᱟᱣ ᱮᱫᱟ, ᱟᱨ ᱩᱱᱠᱩ ᱥᱟᱞᱟᱜ ᱦᱚᱸ ᱟᱵᱚ ᱵᱚᱱ ᱧᱮᱞ ᱠᱮᱫ ᱠᱚᱣᱟ ᱩᱱᱠᱩ ᱚᱠᱟ ᱞᱮᱠᱟ ᱠᱚ ᱯᱩᱞᱤᱥ ᱠᱚ ᱵᱟᱠᱷᱟᱣ ᱟᱠᱚ ᱠᱟᱱᱟ ᱢᱮᱱᱛᱮ᱾ ᱤᱥᱠᱮ ᱵᱟᱫ ᱵᱟᱵᱟ ᱦᱚᱲ ᱦᱚᱸᱵᱚᱱ ᱧᱮᱞ ᱠᱮᱫ ᱠᱚᱣᱟ ᱯᱩᱨᱟᱹ ᱵᱷᱤᱲ ᱚᱱᱟ ᱨᱮᱞᱣᱮ ᱥᱴᱮᱥᱚᱱ ᱨᱮᱠᱚ ᱥᱮ ᱨᱮᱞᱣᱮ ᱵᱤᱪ ᱥᱴᱮᱥᱚᱱ ᱠᱷᱚᱡ ᱢᱟᱱᱮ ᱯᱷᱟᱨᱟᱠ ᱨᱮ ᱚᱸᱰᱮ ᱨᱮᱞ ᱞᱟᱭᱤᱱ ᱨᱮ ᱩᱱᱠᱩ ᱯᱩᱨᱟᱹ ᱨᱮᱞ ᱞᱟᱭᱤᱱ ᱜᱮᱠᱚ ᱮᱥᱮᱫ ᱠᱟᱫᱟ, ᱯᱩᱨᱟᱹᱯᱩᱨᱤ ᱡᱟᱢ ᱠᱚ ᱞᱟᱜᱟᱣ ᱠᱟᱫᱟ᱾ ᱟᱫᱚ ᱥᱟᱹᱨᱤᱜᱮ ᱱᱩᱠᱩ ᱫᱚ ᱛᱮᱦᱮᱧ ᱫᱚ 20 ᱛᱟᱹᱨᱤᱠᱷ ᱫᱚ ᱟᱹᱰᱤ ᱟᱸᱴ ᱯᱩᱨᱟᱹ ᱡᱟᱢ ᱜᱮᱠᱚ ᱞᱟᱜᱟᱣ ᱠᱟᱫᱟ᱾ ᱟᱵᱚ ᱵᱚᱱ ᱧᱮᱞ ᱫᱟᱲᱮᱭᱟᱠᱚ ᱠᱟᱱᱟ ᱞᱟᱭᱤᱵᱷ, ᱱᱚᱣᱟ ᱫᱚ ᱞᱟᱭᱤᱵᱷ ᱵᱷᱤᱰᱤᱭᱳ ᱠᱟᱱᱟ᱾ ᱟᱨ ᱱᱚᱰᱮ ᱵᱚᱱ ᱧᱮᱞ ᱠᱮᱫ ᱠᱚᱣᱟ ᱯᱩᱨᱟᱹ ᱠᱚ ᱵᱷᱤᱲ ᱠᱟᱫᱟ᱾ ᱩᱱᱠᱩ ᱠᱚ ᱢᱮᱱᱫᱟ ᱠᱩᱲᱢᱤ ᱠᱚ ST ᱢᱮ ᱥᱟᱢᱤᱞ ᱠᱟᱨᱚ, ᱥᱟᱢᱤᱞ ᱠᱟᱨᱚ, ᱱᱚᱝᱠᱟ ᱠᱚ ᱱᱟᱨᱟ ᱠᱚ ᱞᱟᱜᱟᱭᱮᱫ ᱠᱟᱱᱟ᱾ ᱟᱨ ᱞᱟᱜᱟᱣ ᱠᱟᱛᱮ ᱩᱱᱠᱩ ᱫᱚ ᱯᱩᱨᱟᱹᱯᱩᱨᱤ ᱱᱚᱣᱟ ᱡᱷᱟᱲᱠᱷᱚᱸᱰ ᱨᱮᱭᱟᱜ ᱟᱣᱟᱜᱚᱢᱚᱱ ᱥᱮ ᱭᱟᱛᱟᱭᱟᱛ ᱟᱣᱟᱜᱚᱢᱚᱱ ᱫᱚᱠᱚ ᱮᱠᱫᱚᱢ ᱠᱚ ᱵᱚᱱᱫᱚ ᱩᱛᱟᱹᱨ ᱠᱟᱫᱟ᱾ ᱟᱫᱚ ᱜᱟᱛᱮ ᱠᱚ, ᱪᱮᱫ ᱱᱩᱠᱩ ᱠᱩᱲᱢᱤ ᱡᱟᱹᱛ ᱥᱟᱹᱨᱤᱜᱮ ᱟᱹᱫᱤᱵᱟᱹᱥᱤ ᱥᱮᱫᱟᱭ ᱡᱩᱜᱽ ᱨᱮᱠᱚ ᱛᱟᱦᱮᱸ ᱠᱟᱱᱟ ᱥᱮ ᱵᱟᱠᱚ ᱛᱟᱦᱮᱸ ᱠᱟᱱᱟ? ᱟᱫᱚ ᱱᱚᱣᱟ ᱫᱚ ᱟᱵᱚ ᱵᱚᱱ ᱧᱮᱞ ᱞᱮᱠᱷᱟᱱ ᱥᱮᱫᱟᱭ ᱡᱩᱜᱽ ᱨᱮᱫᱚ ᱟᱹᱫᱤᱵᱟᱹᱥᱤ ᱢᱮᱱᱛᱮ ᱢᱟᱱᱮ ᱫᱤᱠᱩ ᱥᱮ ᱱᱩᱠᱩ ᱠᱩᱲᱢᱤ ᱥᱮ ᱟᱨ ᱮᱴᱟᱜ ᱡᱟᱹᱛ ᱦᱚᱸ ᱚᱱᱠᱟ ᱠᱚ ᱢᱮᱱᱚᱜᱚᱜ ᱠᱟᱱ, ᱱᱤᱛᱚᱜ ᱟᱹᱫᱤᱵᱟᱹᱥᱤ ᱞᱮᱠᱷᱟᱜ ᱠᱚ ᱢᱮᱱᱫᱟ, ᱩᱱᱠᱩ ᱠᱚᱫᱚ ᱯᱩᱨᱟᱹᱯᱩᱨᱤ ᱟᱹᱫᱤᱵᱟᱹᱥᱤ ᱠᱷᱚᱡ ᱫᱚᱠᱚ ᱟᱞᱟᱜᱽ ᱜᱮᱭᱟ᱾ ᱟᱨ ᱱᱩᱠᱩ ᱫᱚ ᱟᱹᱫᱤᱵᱟᱹᱥᱤᱭᱟᱜ ᱱᱤᱛᱚᱜ ᱫᱚ ᱡᱩᱲᱩ ᱥᱮ ᱵᱟᱠᱷᱨᱟ ᱦᱟᱹᱴᱤᱧ ᱞᱟᱹᱜᱤᱫ ᱤᱭᱟᱹᱛᱮ ᱱᱩᱠᱩ ᱫᱚᱠᱚ ᱟᱹᱫᱤᱵᱟᱹᱥᱤ ᱵᱮᱱᱟᱜ ᱠᱚ ᱢᱮᱱ ᱡᱚᱝ ᱠᱟᱱᱟ᱾ ᱟᱫᱚ ᱚᱱᱟ ᱤᱭᱟᱹᱛᱮ ᱱᱩᱠᱩ ᱯᱩᱨᱟᱹ ᱡᱳᱨᱥᱳᱨ ᱠᱚ ᱞᱟᱜᱟᱣ ᱠᱟᱫᱟ᱾ ᱟᱨ ᱱᱚᱣᱟ ᱡᱳᱨᱥᱳᱨ ᱨᱮ ᱦᱩᱭ ᱦᱚᱸ ᱫᱟᱲᱮᱭᱟᱜᱼᱟ, ᱥᱚᱨᱠᱟᱨ ᱡᱩᱫᱤ ᱟᱥᱟᱨ ᱯᱟᱲᱟᱣᱟᱭ ᱠᱷᱟᱡ ᱱᱩᱠᱩ ᱠᱚᱭ ᱵᱮᱱᱟᱣ ᱫᱟᱲᱮᱭᱟᱠᱚᱣᱟ᱾ ᱟᱨ ᱡᱟᱦᱟᱸ ᱞᱮᱠᱟ ᱡᱩᱫᱤ ᱱᱩᱠᱩ ᱜᱟᱹᱞᱛᱤ ᱛᱮᱦᱚᱸ ᱠᱚ ᱠᱩᱲᱢᱤ ᱡᱟᱹᱛ ᱟᱹᱫᱤᱵᱟᱹᱥᱤ ᱨᱮᱠᱚ ᱵᱮᱱᱟᱣ ᱮᱱᱟ, ᱛᱟᱦᱚᱞᱮ ᱟᱹᱫᱤᱵᱟᱹᱥᱤ ᱫᱚ ᱟᱨ ᱪᱮᱫ ᱦᱚᱸ ᱵᱟᱠᱚ ᱡᱚᱠᱷᱟᱜᱼᱟ᱾ ᱩᱱᱠᱩᱣᱟᱜ ᱡᱟᱦᱟᱸ ᱜᱮ ᱟᱨᱚᱠᱪᱷᱚᱱ ᱢᱮᱱᱟᱜ, ᱚᱱᱟ ᱟᱨᱚᱠᱪᱷᱚᱱ ᱨᱮᱭᱟᱜ ᱯᱷᱟᱭᱫᱟ ᱫᱚ ᱠᱩᱲᱢᱤ ᱡᱟᱹᱛ ᱜᱮᱠᱚ ᱦᱟᱛᱟᱣᱟ᱾ ᱪᱮᱫᱟᱜ ᱥᱮ ᱩᱱᱠᱩ ᱫᱚ ᱫᱤᱠᱩ ᱞᱮᱠᱟ ᱵᱩᱫᱽᱫᱷᱤ ᱢᱮᱱᱟᱜ ᱛᱟᱠᱚᱣᱟ, ᱫᱤᱠᱩ ᱞᱮᱠᱟ ᱛᱮᱡᱽ ᱫᱟᱨᱟᱨ ᱢᱮᱱᱟᱜ ᱠᱚᱣᱟ, ᱟᱨ ᱫᱤᱠᱩ ᱞᱮᱠᱟ ᱜᱮ ᱥᱟᱱᱟᱢᱟᱜ ᱠᱚ ᱪᱤᱠᱟᱹᱭ ᱛᱟᱦᱮᱱᱟ᱾ ᱟᱫᱚ ᱩᱱᱠᱩ ᱜᱮ ᱚᱱᱟ ᱫᱚᱠᱚ ᱦᱟᱢᱮᱴ ᱡᱚᱝᱟᱜᱼᱟ ᱱᱟᱦᱟᱜ᱾ ᱟᱫᱚ ᱜᱟᱛᱮ ᱠᱚ, ᱡᱩᱫᱤ ᱱᱩᱠᱩ ᱠᱩᱲᱢᱤ ᱟᱹᱫᱤᱵᱟᱹᱥᱤ ᱨᱮᱭᱟᱜ ᱫᱟᱨᱡᱟ ᱠᱚ ᱧᱟᱢ ᱠᱮᱫᱟ, ᱛᱚᱵᱮ ᱟᱹᱫᱤᱵᱟᱹᱥᱤ ᱡᱟᱦᱟᱸᱭ ᱚᱨᱤᱡᱤᱱᱟᱞ ᱟᱹᱫᱤᱵᱟᱹᱥᱤ ᱠᱟᱱᱟ ᱠᱚ, ᱩᱱᱠᱩ ᱫᱚ ᱮᱠᱟᱞ ᱴᱷᱚᱴᱣᱟ ᱠᱚ ᱡᱚᱠᱷᱟᱜᱼᱟ᱾ ᱟᱫᱚ ᱛᱤᱦᱤᱧ ᱟᱵᱚᱨᱮᱱ ᱟᱹᱫᱤᱵᱟᱹᱥᱤ ᱵᱚᱭᱦᱟ ᱢᱤᱥᱨᱟ ᱠᱚ ᱚᱠᱟ ᱥᱮᱫ ᱨᱮᱪᱚ ᱢᱮᱱᱟᱜ ᱠᱚ, ᱵᱟᱵᱚᱱ ᱧᱮᱞ ᱧᱟᱢᱮᱫ ᱠᱚᱣᱟ᱾ ᱟᱨ ᱩᱱᱠᱩ ᱱᱚᱣᱟ ᱟᱱᱫᱳᱞᱚᱱ ᱪᱮᱫ ᱞᱮᱠᱟ ᱛᱮᱠᱚ ᱨᱚᱠᱟᱣ ᱮᱫᱟ ᱥᱮ ᱵᱟᱠᱚ ᱨᱚᱠᱟᱣ ᱮᱫᱟ, ᱱᱚᱣᱟ ᱦᱚᱸ ᱵᱟᱵᱚᱱ ᱞᱟᱹᱭ ᱫᱟᱲᱮ ᱠᱮᱭᱟ᱾ ᱟᱫᱚ ᱱᱚᱣᱟ ᱫᱚ ᱡᱷᱟᱲᱠᱷᱚᱸᱰ ᱥᱚᱨᱠᱟᱨ ᱪᱮᱫ ᱮ ᱪᱤᱠᱟᱹᱭᱮᱫ ᱛᱟᱠᱚᱣᱟ, ᱵᱟᱭ ᱪᱤᱠᱟᱹ ᱛᱟᱠᱚᱣᱟ, ᱱᱚᱣᱟ ᱫᱚ ᱟᱵᱚ ᱵᱟᱵᱚᱱ ᱞᱟᱹᱭ ᱫᱟᱲᱮᱭᱟᱜᱼᱟ᱾ ᱢᱮᱱᱠᱷᱟᱱ ᱱᱩᱠᱩ ᱯᱩᱨᱟᱹᱯᱩᱨᱤ ᱡᱳᱨᱥᱳᱨ ᱠᱚ ᱞᱟᱜᱟᱣ ᱠᱟᱫᱟ ᱡᱮ ᱢᱮᱱᱛᱮ ᱱᱩᱠᱩ ᱟᱞᱮ ᱫᱚ ᱟᱹᱫᱤᱵᱟᱹᱥᱤ ᱠᱟᱱᱟᱞᱮ, ᱟᱹᱫᱤᱵᱟᱹᱥᱤ ᱨᱮᱭᱟᱜ ᱫᱟᱨᱡᱟ ᱞᱮ ᱧᱟᱢ ᱪᱟᱹᱦᱤ, ᱟᱞᱮ ST ᱟᱹᱫᱤᱵᱟᱹᱥᱤ ᱫᱟᱨᱡᱟ ᱞᱮ ᱧᱟᱢ ᱪᱟᱹᱦᱤ᱾ ᱛᱚᱵᱮ ᱜᱟᱛᱮ ᱠᱚ, ᱱᱚᱣᱟ ᱠᱚ ᱞᱟᱦᱟᱨᱮ ᱟᱵᱚ ᱡᱷᱟᱲᱠᱷᱚᱸᱰ ᱨᱮᱭᱟᱜ ᱜᱤᱧ ᱠᱟᱛᱷᱟᱭᱮᱫ ᱛᱟᱵᱚᱱᱟ᱾ ᱡᱷᱟᱲᱠᱷᱚᱸᱰ ᱨᱮ ᱠᱳᱞ ᱟᱹᱫᱤᱵᱟᱹᱥᱤ, ᱠᱳᱞ ᱟᱹᱫᱤᱵᱟᱹᱥᱤ ᱦᱚᱸ ᱟᱹᱫᱤᱵᱟᱹᱥᱤ ᱨᱮ ᱫᱟᱨᱡᱟ ᱫᱚ ᱵᱟᱝ ᱛᱟᱦᱮᱸ ᱠᱟᱱ ᱛᱟᱠᱚᱣᱟ, ᱢᱮᱱᱠᱷᱟᱱ ᱩᱱᱠᱩ ᱦᱚᱸ ᱫᱟᱨᱡᱟ ᱠᱚ ᱧᱟᱢ ᱠᱮᱫᱟ᱾ ᱟᱨ ᱱᱤᱛᱚᱜ ᱱᱩᱠᱩ ᱠᱩᱲᱢᱤ ᱟᱹᱫᱤᱵᱟᱹᱥᱤ, ᱱᱩᱠᱩ ᱦᱚᱸ ᱟᱹᱫᱤᱵᱟᱹᱥᱤ ᱵᱮᱱᱟᱜ ᱨᱮᱭᱟᱜ ᱠᱚ ᱠᱩᱨᱩᱢᱩᱴᱩ ᱟᱠᱟᱫᱟ᱾ ᱟᱫᱚ ᱠᱳᱞ ᱢᱟᱛᱚ ᱠᱚ ᱛᱷᱚᱲᱟ ᱧᱚᱜ ᱜᱮ, ᱢᱮᱱᱠᱷᱟᱱ ᱠᱩᱲᱢᱤ ᱫᱚ ᱟᱹᱰᱤ ᱥᱟᱸᱜᱮ ᱢᱮᱱᱟᱜ ᱠᱚᱣᱟ ᱡᱷᱟᱲᱠᱷᱚᱸᱰ ᱨᱮ᱾ ᱟᱨ ᱱᱩᱠᱩ ᱡᱩᱫᱤ ᱟᱹᱫᱤᱵᱟᱹᱥᱤ ᱨᱮᱭᱟᱜ ᱫᱟᱨᱡᱟ ᱠᱚ ᱧᱟᱢ ᱠᱮᱫᱟ, ᱛᱚᱵᱮ ᱟᱹᱫᱤᱵᱟᱹᱥᱤ ᱡᱟᱦᱟᱸᱭ ᱠᱚ ᱚᱨᱤᱡᱤᱱᱟᱞ ᱨᱮ ᱢᱮᱱᱟᱜ ᱠᱚ, ᱞᱟᱦᱟ ᱠᱷᱚᱡ ᱠᱚ ᱦᱤᱡᱩᱜ ᱠᱟᱱ, ᱵᱮᱱᱟᱣ ᱟᱠᱟᱱ, ᱥᱮ ᱥᱩᱨᱩ ᱠᱷᱚᱡ ᱜᱮ ᱱᱩᱠᱩ ᱫᱚ ᱟᱹᱫᱤᱵᱟᱹᱥᱤ ᱠᱟᱱ ᱜᱮᱭᱟ ᱠᱚ, ᱩᱱᱠᱩ ᱫᱚ ᱯᱩᱨᱟᱹᱯᱩᱨᱤ ᱩᱱᱠᱩᱣᱟᱜ, ᱢᱟᱱᱮ, ᱡᱟᱦᱟᱸ ᱟᱠᱚᱣᱟᱜ ᱦᱚᱠ ᱚᱫᱷᱤᱠᱟᱨ ᱠᱟᱱ, ᱚᱱᱟ ᱫᱚ, ᱥᱮ ᱡᱟᱦᱟᱸᱴᱟᱜ ᱟᱨᱚᱠᱪᱷᱟᱱ ᱨᱮ ᱡᱟᱦᱟᱸᱴᱟᱜ ᱞᱟᱵᱷ ᱠᱚ ᱧᱟᱢᱮᱫ, ᱚᱱᱟ ᱫᱚ ᱵᱟᱠᱚ ᱧᱟᱢ ᱫᱟᱲᱮᱭᱟᱜᱼᱟ᱾ ᱟᱨ ᱧᱟᱢ ᱨᱮᱦᱚᱸ ᱠᱚ, ᱚᱱᱟ ᱫᱚ ᱦᱟᱹᱴᱤᱧᱚᱜ ᱛᱟᱠᱚᱣᱟ᱾ ᱟᱨ ᱦᱟᱹᱴᱤᱧ ᱞᱮᱱᱠᱷᱟᱱ ᱫᱚ ᱪᱮᱫ ᱞᱮᱠᱟ ᱦᱟᱹᱴᱤᱧᱚᱜᱼᱟ? ᱩᱱᱠᱩ ᱫᱚ ᱯᱩᱨᱟᱹ ᱟᱹᱫᱤᱵᱟᱹᱥᱤ ᱫᱚ ᱟᱹᱫᱤᱵᱟᱹᱥᱤ, ᱢᱮᱱᱠᱷᱟᱱ ᱩᱱᱠᱩ ᱟᱹᱫᱤᱵᱟᱹᱥᱤ, ᱠᱩᱲᱢᱤ ᱟᱹᱫᱤᱵᱟᱹᱥᱤ ᱫᱚ ᱚᱱᱟ ᱛᱤᱱᱟᱹᱜ ᱟᱨᱚᱠᱪᱷᱟᱱ ᱨᱮᱭᱟᱜ ᱯᱚᱫᱽ ᱛᱟᱦᱮᱱᱟ ᱥᱮ ᱫᱟᱨᱡᱟ ᱛᱟᱦᱮᱱᱟ, ᱚᱱᱟ ᱫᱚ ᱩᱱᱠᱩ ᱜᱮᱠᱚ ᱦᱟᱢᱮᱴ ᱪᱟᱵᱟᱭᱟ᱾ ᱪᱮᱫᱟᱜ ᱡᱮ ᱩᱱᱠᱩ ᱫᱚ ᱚᱞᱚᱜ ᱯᱟᱲᱦᱟᱜ, ᱵᱩᱫᱽᱫᱷᱤ, ᱟᱹᱠᱤᱞ ᱜᱮᱭᱟᱱ ᱛᱮ ᱥᱟᱱᱟᱢ ᱛᱮ ᱛᱷᱚᱲᱟ ᱠᱚ ᱛᱮᱡ ᱧᱚᱜ ᱜᱮᱭᱟ᱾ ᱩᱱᱠᱩ ᱫᱚ ᱫᱤᱠᱩ ᱠᱟᱱᱟ ᱠᱚ, ᱵᱩᱡᱽ ᱠᱟᱜ ᱯᱮ, ᱫᱤᱠᱩ ᱠᱟᱱ ᱜᱮᱭᱟ ᱠᱚ᱾ ᱟᱨ ᱱᱩᱠᱩ ᱫᱚ ᱚᱱᱟ ᱡᱳᱨᱢᱚᱴ ᱛᱮ ᱩᱱᱠᱩ ᱫᱚ ᱟᱹᱫᱤᱵᱟᱹᱥᱤ ᱵᱮᱱᱟᱜ ᱨᱮᱭᱟᱜ ᱠᱚ ᱪᱮᱥᱴᱟᱭᱮᱫ ᱠᱟᱱᱟ᱾ ᱟᱫᱚ ᱜᱟᱛᱮ ᱠᱚ, ᱯᱨᱚᱫᱚᱨᱥᱚᱱ ᱠᱮᱫᱟ ᱠᱚ ᱟᱹᱫᱤᱵᱟᱹᱥᱤ ᱥᱚᱢᱟᱡᱽ ᱨᱮᱱ ᱦᱚᱲ ᱦᱚᱸ, ᱩᱱᱠᱩ ᱦᱚᱸ ᱯᱩᱨᱟᱹ ᱵᱤᱨᱳᱫᱷ ᱨᱮᱠᱚ ᱯᱨᱚᱫᱚᱨᱥᱚᱱ ᱵᱟᱲᱟ ᱠᱮᱫ ᱜᱮᱭᱟ᱾ ᱢᱮᱱᱠᱷᱟᱱ ᱚᱱᱟ ᱠᱷᱚᱡ ᱛᱤᱱ ᱪᱟᱨ ᱜᱩᱱᱟᱹ ᱢᱟ ᱱᱩᱠᱩ ᱠᱚ ᱯᱨᱚᱫᱚᱨᱥᱚᱱᱮᱫ ᱠᱟᱱ, ᱱᱩᱠᱩ ᱠᱚ ᱟᱱᱫᱳᱞᱚᱱᱮᱫ ᱠᱟᱱ, ᱱᱩᱠᱩ ᱠᱚ ᱜᱚᱜᱚ ᱦᱚᱲ ᱠᱚᱠᱚ ᱨᱚᱲ ᱫᱟᱲᱮᱭᱟᱛᱟ ᱠᱚ ᱠᱟᱱ᱾ ᱟᱫᱚ ᱡᱩᱫᱤ ᱱᱩᱠᱩ ᱩᱱᱟᱹᱜ ᱡᱳᱨᱥᱳᱨ ᱠᱟᱛᱮ ᱠᱚ ᱦᱟᱲᱛᱟᱞ ᱟᱠᱚ, ᱵᱚᱱᱫ ᱟᱠᱚ, ᱪᱤᱠᱟᱹᱭᱟᱠᱚ, ᱛᱚᱵᱮ ᱫᱚ ᱢᱤᱫ ᱫᱤᱱ ᱢᱚᱡᱽᱵᱩᱨᱟᱱ ᱥᱚᱨᱠᱟᱨ ᱩᱱᱠᱩ ᱟᱹᱫᱤᱵᱟᱹᱥᱤ ᱨᱮ ᱥᱟᱢᱤᱞ ᱦᱩᱭᱩᱜ ᱛᱟᱭᱟ᱾ ᱟᱫᱚ ᱵᱤᱥᱮᱥ ᱠᱟᱛᱮ ᱱᱚᱣᱟ ᱵᱷᱤᱰᱤᱭᱳ ᱨᱮᱭᱟᱜ ᱢᱮᱱ ᱢᱟᱠᱥᱚᱫ ᱫᱚ ᱱᱚᱣᱟ ᱜᱮ, ᱡᱮ ᱢᱮᱱᱛᱮ ᱟᱵᱚ ᱟᱹᱫᱤᱵᱟᱹᱥᱤ ᱛᱤᱱᱟᱹᱜ ᱢᱮᱱᱟᱜ ᱵᱚᱱᱟ, ᱟᱹᱫᱤᱵᱟᱹᱥᱤ ᱠᱚ ᱡᱩᱫᱤ ᱩᱱᱠᱩᱣᱟᱜ ᱵᱟᱵᱚᱱ ᱵᱚᱦᱤᱥᱠᱟᱨ ᱛᱟᱠᱚᱣᱟ, ᱵᱟᱵᱚᱱ ᱟᱠᱚᱴ ᱠᱚᱣᱟ, ᱛᱚᱵᱮ ᱦᱚᱴᱟᱛ ᱢᱮᱱᱛᱮ ᱥᱚᱨᱠᱟᱨ ᱩᱱᱠᱩ ᱟᱹᱫᱤᱵᱟᱹᱥᱤ ᱨᱮᱭᱟᱜ, ᱮᱥᱴᱤ ᱨᱮᱭᱟᱜ ᱫᱟᱨᱡᱟᱭ ᱮᱢ ᱜᱚᱫ ᱟᱠᱚᱣᱟ᱾ ᱟᱫᱚ ᱟᱠᱚᱴ ᱫᱚ ᱡᱟᱹᱨᱩᱲ ᱠᱟᱱ ᱜᱮᱭᱟ, ᱪᱮᱫᱟᱜ ᱥᱮ ᱩᱱᱠᱩᱣᱟᱜ ᱨᱟᱦᱟᱱ ᱥᱟᱦᱟᱱ ᱠᱷᱟᱱ ᱯᱟᱱ ᱥᱟᱱᱟᱢ ᱫᱤᱠᱩ ᱞᱮᱠᱟ ᱢᱮᱱᱟᱜ ᱛᱟᱠᱚᱣᱟ᱾ ᱟᱫᱚ ᱱᱚᱜᱼᱚᱭ ᱱᱚᱣᱟ ᱤᱭᱟᱹ ᱛᱮᱜᱮ ᱟᱵᱚ ᱦᱚᱲ ᱦᱚᱯᱚᱱ ᱥᱮ ᱟᱹᱫᱤᱵᱟᱹᱥᱤ ᱠᱚ ᱟᱹᱰᱤ ᱛᱟᱭᱱᱚᱢ ᱨᱮ ᱢᱮᱱᱟᱜ ᱵᱚᱱᱟ ᱟᱨ ᱟᱹᱰᱤᱜᱟᱱ ᱛᱟᱭᱱᱚᱢ ᱨᱮᱜᱮ ᱵᱚᱱ ᱛᱟᱦᱮᱱᱟ᱾ ᱡᱩᱫᱤ ᱟᱵᱚ ᱵᱟᱵᱚᱱ ᱦᱩᱸᱥᱤᱭᱟᱹᱨᱚᱜᱼᱟ ᱟᱨ ᱟᱵᱚᱣᱟᱜ ᱦᱚᱠ ᱚᱫᱷᱤᱠᱟᱨ ᱞᱟᱹᱜᱤᱫ ᱵᱟᱵᱚᱱ ᱞᱟᱹᱲᱦᱟᱹᱭ ᱛᱟᱯᱟᱢᱚᱜᱼᱟ, ᱛᱚᱵᱮ ᱟᱵᱚ ᱫᱚ ᱢᱤᱫ ᱫᱤᱱ ᱱᱚᱣᱟ ᱡᱟᱦᱟᱸ ᱟᱹᱫᱤᱵᱟᱹᱥᱤ, ᱟᱹᱫᱤᱵᱟᱹᱥᱤ ᱵᱚᱱ ᱨᱚᱲ ᱵᱟᱲᱟᱭᱮᱫᱟ, ᱱᱚᱣᱟ ᱫᱚ ᱮᱴᱟᱜ ᱡᱟᱹᱛᱤ ᱠᱚ ᱦᱟᱛᱟᱣ ᱪᱟᱵᱟᱭ ᱛᱟᱵᱚᱱᱟ ᱟᱨ ᱟᱵᱚ ᱫᱚ ᱭᱟᱦᱮ ᱴᱷᱟᱹᱴᱷᱩᱢ ᱴᱟᱜ ᱵᱚᱱ ᱥᱟᱵ ᱠᱟᱜᱼᱟ ᱱᱟᱦᱟᱜ᱾ ᱟᱫᱚ ᱱᱚᱝᱠᱟ ᱞᱮᱠᱟᱛᱮ ᱟᱵᱚ ᱡᱟᱦᱟᱸ ᱟᱹᱫᱤᱵᱟᱹᱥᱤ ᱵᱚᱱ ᱞᱮᱠᱷᱟᱜ ᱠᱟᱱ, ᱚᱱᱟ ᱟᱹᱫᱤᱵᱟᱹᱥᱤ ST ᱠᱳᱴᱟ ᱦᱚᱸ ᱢᱟᱱᱮ ᱡᱚᱜᱟᱣ ᱫᱚᱦᱚᱭ ᱞᱟᱹᱜᱤᱫ ᱛᱮ ᱟᱵᱚ ᱠᱩᱨᱩᱢᱩᱴᱩ ᱦᱩᱭᱩᱜ ᱛᱟᱵᱚᱱᱟ᱾ ᱟᱨ ᱡᱟᱦᱟᱸᱭ ᱱᱚᱣᱟ ᱨᱮ ᱡᱚᱵᱚᱨᱡᱚᱥᱛᱤ ᱵᱚᱞᱚᱜ ᱠᱚ ᱢᱮᱱᱮᱫ ᱠᱟᱱ, ᱩᱱᱠᱩ ᱦᱚᱸ ᱢᱟᱱᱮ ᱢᱮᱛᱟᱣ ᱠᱚ ᱦᱩᱭᱩᱜᱼᱟ ᱥᱮ ᱩᱱᱠᱩ ᱵᱟᱝ ᱠᱚ ᱵᱚᱞᱚ ᱫᱟᱲᱮᱭᱟᱜ ᱱᱚᱝᱠᱟᱱᱟᱜ ᱟᱵᱚ ᱠᱟᱹᱢᱤ ᱦᱩᱭᱩᱜ ᱛᱟᱵᱚᱱᱟ᱾ ᱟᱫᱚ ᱪᱮᱫ ᱞᱮᱠᱟ ᱛᱮᱵᱚᱱ ᱱᱩᱠᱩ ᱵᱚᱱ ᱨᱚᱠᱟᱣ ᱠᱚᱣᱟ, ᱚᱱᱟ ᱠᱚ ᱵᱟᱠᱷᱨᱟ ᱫᱚ ᱛᱮᱦᱮᱧᱟᱜ ᱵᱷᱤᱰᱤᱭᱳ ᱨᱮᱫᱚ ᱵᱟᱹᱧ ᱞᱟᱹᱭ ᱫᱟᱲᱮᱭᱟᱜ ᱠᱟᱱ ᱛᱟᱵᱚᱱᱟ᱾ ᱦᱳ ᱥᱟᱠᱮ ᱛᱚ ᱱᱮᱠᱥᱴ ᱵᱷᱤᱰᱤᱭᱳ ᱨᱮ ᱟᱨᱦᱚᱸ ᱱᱚᱣᱟ ᱠᱚ ᱠᱟᱛᱷᱟᱧ ᱥᱚᱫᱚᱨ ᱛᱟᱵᱚᱱᱟ᱾ ᱟᱫᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮᱵᱚᱱ ᱧᱟᱯᱟᱢᱚᱜ ᱠᱟᱱᱟ᱾ ᱢᱟ ᱛᱚᱵᱮ ᱮᱸᱰᱮᱠᱷᱟᱱ ᱤᱧ ᱥᱮᱱ ᱠᱷᱚᱱ ᱢᱩᱪᱟᱹᱫ ᱡᱚᱦᱟᱨ᱾